ᱚᱞᱪᱤᱠᱤ ᱢᱤᱥᱚᱱ ᱜᱮᱞᱮ ᱵᱤᱞᱤ ᱦᱚᱪᱚ ᱞᱟᱹᱜᱤᱫ ᱛᱮ ᱥᱟᱱᱟᱢ ᱥᱟᱶᱛᱟ ᱫᱚᱨᱚᱫᱤᱭᱟᱹ ᱠᱚ ᱚᱞᱪᱤᱠᱤ ᱪᱷᱟᱨᱟᱣ ᱯᱟᱥᱱᱟᱣ ᱠᱚ ᱮᱛᱚᱦᱚᱵ ᱟᱠᱟᱫᱼᱟ᱾ ᱚᱞᱪᱤᱠᱤ ᱪᱮᱫ ᱥᱟᱶᱛᱮ ᱵᱤᱱᱤᱰ ᱠᱚᱦᱚᱸ ᱪᱟᱹᱞᱩ ᱟᱠᱟᱱᱟ᱾ ᱚᱱᱠᱟᱜᱮ ᱧᱮᱞ ᱧᱟᱢ ᱟᱠᱟᱱ 2023 ᱥᱮᱨᱢᱟ ᱠᱤᱭᱟᱹ ᱵᱤᱱᱤᱰ ᱠᱚ ᱮᱢ ᱠᱮᱜᱼᱟ ᱳᱰᱤᱥᱟ ᱯᱚᱱᱚᱛ ᱦᱚᱨᱤᱪᱚᱱᱫᱚᱱᱯᱩᱨ ᱵᱚᱱᱚᱛ ᱨᱮ ᱨᱮᱱᱟᱜ ᱯᱚᱲᱟᱥᱯᱟᱲ ᱯᱚᱧᱪᱟᱭᱮᱛ ᱨᱮ ᱢᱮᱱᱟᱜ ᱢᱟᱨᱟᱝ ᱵᱩᱨᱩ ᱚᱞ ᱤᱛᱩᱱ ᱟᱥᱲᱟ ᱟᱥᱟᱱ ᱵᱟᱦᱟᱞᱤᱭᱟᱹ ᱟᱹᱛᱩ ᱨᱮ᱾ ᱱᱚᱣᱟ ᱵᱤᱱᱤᱰ ᱫᱚ ᱥᱟᱯᱲᱟᱣ ᱞᱮᱱᱟ ᱴᱟᱴᱟ ᱥᱴᱤᱞ ᱯᱷᱟᱣᱩᱱᱰᱮᱥᱚᱱ ᱡᱟᱢᱥᱮᱫᱽᱯᱩᱨ ᱟᱨ ᱡᱟᱦᱮᱨ ᱛᱷᱟᱱ ᱠᱚᱢᱤᱴᱤ ᱡᱟᱢᱥᱮᱫᱽᱯᱩᱨ ᱟᱨ ᱯᱟᱹᱨᱥᱤ ᱥᱤᱧ ᱪᱟᱸᱫᱚ ᱢᱚᱦᱚᱞ ᱢᱟᱰᱣᱟ ᱰᱟᱸᱰᱵᱩᱥ ᱯᱟᱦᱴᱟ ᱠᱷᱚᱱ᱾ ᱟᱹᱭᱩᱨᱤᱭᱟᱹ ᱠᱚ ᱢᱩᱫᱽᱨᱮ ᱛᱟᱦᱮᱸ ᱠᱟᱱᱟ ᱠᱚ ᱥᱤᱵ ᱥᱚᱝᱠᱚᱨ ᱠᱟᱱᱤᱭᱟ, ᱨᱟᱢᱪᱚᱸᱫᱽᱨᱚ ᱴᱩᱰᱩ, ᱵᱷᱤᱢᱣᱟᱨ ᱢᱩᱨᱢᱩ, ᱨᱚᱵᱤᱱᱫᱨᱚᱱᱟᱛᱷ ᱢᱩᱨᱢᱩ᱾ ᱚᱱᱟ ᱥᱟᱶᱛᱮ ᱢᱟᱨᱟᱝ ᱵᱩᱨᱩ ᱚᱞ ᱤᱛᱩᱱ ᱟᱥᱲᱟ ᱨᱤᱱ ᱢᱟᱪᱮᱛ ᱠᱚ ᱵᱟᱹᱨᱤᱭᱟᱹᱲ ᱥᱚᱨᱮᱱ, ᱨᱚᱵᱤᱱᱫᱨᱚ ᱠᱤᱥᱠᱩ, ᱨᱩᱥᱤᱠᱮᱥ ᱦᱮᱢᱵᱨᱚᱢ, ᱵᱷᱚᱨᱚᱛ ᱢᱟᱹᱡᱷᱤ, ᱜᱷᱚᱱᱚᱥᱭᱟᱢ ᱢᱩᱱᱰᱟᱹ, ᱵᱩᱫᱷᱨᱟᱭ ᱴᱩᱰᱩ, ᱫᱤᱱᱚᱵᱚᱱᱫᱷᱩ ᱢᱟᱹᱡᱷᱤ ᱮᱢᱟᱱ ᱠᱚ᱾ ᱱᱚᱝᱠᱟ ᱜᱮ ᱯᱩᱭᱞᱩ ᱥᱮᱨᱢᱟ ᱞᱚᱭᱟᱨ ᱥᱴᱟᱱᱰᱟᱨᱰ ᱨᱮ ᱵᱤᱱᱤᱰᱤᱭᱟᱹ ᱠᱚ ᱵᱤᱱᱤᱰ ᱠᱚ ᱮᱢ ᱞᱮᱫᱼᱟ᱾ ᱢᱟ ᱛᱚᱵᱮ ᱟᱠᱚᱣᱟᱜ ᱢᱚᱪᱟ ᱠᱷᱚᱱ ᱜᱮᱵᱚᱱ ᱟᱸᱡᱚᱢ ᱞᱮᱜᱮ᱾ ᱡᱚᱦᱟᱨ, ᱟᱹᱞᱤᱧᱟᱜ ᱧᱩᱛᱩᱢ ᱫᱚ ᱵᱷᱚᱨᱚᱛ ᱢᱩᱨᱢᱩ, ᱟᱹᱛᱩ ᱛᱟᱹᱞᱤᱧ ᱫᱚ ᱱᱚᱰᱮ ᱟᱥᱚᱱ ᱵᱟᱹᱦᱲᱤ᱾ ᱡᱟᱦᱟᱸ ᱵᱤ ᱦᱳ, ᱟᱹᱞᱤᱧ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ ᱛᱮᱦᱮᱧ ᱱᱚᱣᱟ ᱟᱹᱞᱤᱧᱟᱜ ᱡᱟᱱᱟᱢ ᱫᱤᱥᱚᱢ ᱨᱮ ᱟᱹᱞᱤᱧᱟᱜ ᱠᱩᱠᱢᱩ ᱜᱤᱫᱽᱨᱟᱹ ᱠᱷᱚᱱ ᱡᱟᱦᱟᱸ ᱞᱤᱧ ᱧᱮᱞ ᱞᱮᱜᱼᱟ, ᱚᱱᱟ ᱥᱟᱹᱨᱤ ᱟᱠᱟᱱᱟ᱾ ᱚᱱᱟ ᱞᱮᱠᱟᱛᱮ ᱟᱵᱚ ᱴᱟᱴᱟ ᱥᱴᱤᱞ ᱯᱷᱟᱣᱩᱱᱰᱮᱥᱚᱱ ᱠᱷᱚᱱ ᱡᱟᱦᱟᱸ ᱱᱤᱛᱚᱝ ᱪᱟᱹᱞᱩ ᱟᱠᱟᱱᱟ ᱚᱞ ᱤᱛᱩᱱ ᱟᱥᱲᱟ, ᱟᱨ ᱱᱚᱣᱟ ᱫᱚ ᱟᱜᱟᱢᱤ ᱫᱤᱱ ᱨᱮ ᱡᱤᱵᱤᱛᱚ ᱛᱟᱦᱮᱱᱟ ᱢᱮᱱᱛᱮ ᱞᱤᱧ ᱟᱸᱥ ᱦᱚᱪᱚᱭᱮᱫᱼᱟ᱾ ᱟᱨ ᱱᱤᱛᱚᱜ ᱡᱟᱦᱟᱸ ᱛᱮᱦᱮᱧ ᱵᱤᱱᱤᱰ ᱠᱚ ᱮᱢ ᱟᱠᱟᱜᱼᱟ, ᱦᱤᱡᱩᱜ ᱠᱟᱱ ᱥᱮᱨᱢᱟ ᱨᱮᱫᱚ ᱱᱚᱣᱟ ᱠᱷᱚᱱ ᱟᱨ ᱯᱮ ᱯᱩᱱ ᱰᱚᱵᱚᱞ ᱦᱚᱲ ᱠᱚ ᱦᱤᱡᱩᱜᱼᱟ ᱢᱮᱱᱛᱮ ᱱᱚᱰᱮ ᱟᱨ ᱪᱮᱫ ᱠᱟᱛᱮᱱ ᱟᱨ ᱱᱚᱣᱟ ᱴᱚᱞᱟ ᱨᱮᱭᱟᱜ ᱧᱩᱛᱩᱢ ᱮᱵᱚᱝ ᱱᱤᱡᱮᱨ ᱱᱤᱡᱮᱨᱟᱜ ᱩᱯᱨᱩᱢ ᱢᱟᱲᱟᱝ ᱛᱮᱵᱚ ᱤᱫᱤᱭᱟ ᱢᱮᱱᱛᱮ ᱟᱵᱚᱣᱟᱜ ᱧᱩᱛᱩᱢ ᱢᱟᱲᱟᱝ ᱛᱮ ᱤᱫᱤ ᱠᱟᱛᱮᱱ ᱱᱤᱡᱮᱨ ᱱᱤᱡᱮᱨᱟᱜ ᱥᱟᱱᱛᱟᱲ ᱟᱲᱟᱝ ᱫᱚᱵᱚ ᱟᱵᱚ ᱛᱮᱜᱮ ᱵᱚ ᱥᱮᱬᱟᱭᱟ ᱢᱮᱱᱛᱮ ᱟᱹᱞᱤᱧ ᱞᱤᱧ ᱟᱸᱥ ᱞᱤᱧ ᱫᱚᱦᱚᱭᱮᱫᱼᱟ᱾ ᱡᱚᱦᱟᱨ᱾ ᱤᱧᱟᱹᱜ ᱧᱩᱛᱩᱢ ᱱᱟᱜᱤ ᱠᱤᱥᱠᱩ, ᱤᱧ ᱟᱹᱛᱩ ᱛᱟᱞᱮ ᱫᱚ ᱜᱩᱱᱰᱨᱤ ᱯᱩᱥ᱾ ᱟᱨ ᱟᱹᱰᱤ ᱫᱤᱱ ᱠᱷᱚᱱ ᱜᱮ ᱱᱚᱝᱠᱟ ᱥᱟᱱᱛᱟᱲ ᱯᱟᱹᱨᱥᱤ ᱛᱮ ᱚᱞᱚᱜ ᱞᱟᱹᱜᱤᱫ ᱛᱟᱹᱞᱤᱧ ᱤᱪᱪᱷᱟ ᱛᱟᱦᱮᱸ ᱠᱟᱱᱟ᱾ ᱚᱱᱠᱟ ᱠᱟᱹᱡ ᱠᱷᱚᱱ ᱜᱮ ᱛᱟᱹᱞᱤᱧ ᱪᱮᱥᱴᱟ ᱛᱟᱦᱮᱸ ᱠᱟᱱᱟ ᱡᱮ ᱪᱮᱫ ᱞᱮᱠᱟᱨᱮ ᱥᱟᱱᱛᱟᱲ ᱯᱟᱹᱨᱥᱤ ᱞᱤᱧ ᱚᱞ ᱧᱚᱜᱟ᱾ ᱚᱱᱟ ᱞᱟᱹᱜᱤᱫ ᱛᱮ ᱟᱹᱰᱤ ᱜᱟᱱ ᱜᱮᱞᱤᱧ ᱢᱚᱱᱮ ᱵᱟᱲᱟ ᱞᱮᱫ ᱛᱟᱦᱮᱸᱫ᱾ ᱛᱟᱨᱯᱚᱨᱮ ᱟᱹᱞᱤᱧ ᱚᱱᱠᱟ ᱢᱟᱱᱮ ᱠᱟᱠᱟ ᱵᱟᱵᱟ ᱦᱚᱲ ᱜᱮ ᱚᱱᱠᱟ, ᱛᱟᱨᱯᱚᱨᱮ ᱟᱭᱳᱭ ᱞᱟᱹᱭ ᱵᱟᱲᱟ ᱠᱮᱜᱼᱟ, ᱵᱟᱝᱟ ᱩᱱᱤ ᱚᱞ ᱟᱠᱟᱫᱼᱟᱭ, ᱮᱱᱠᱷᱟᱱ ᱞᱤᱧ ᱢᱮᱱ ᱠᱮᱜᱼᱟ ᱟᱹᱞᱤᱧ ᱦᱚᱸ ᱪᱟᱞᱟᱜ ᱟᱹᱞᱤᱧ ᱚᱸᱰᱮ, ᱡᱟᱦᱟᱸ ᱞᱤᱧ ᱚᱞ ᱫᱟᱲᱮᱭᱟᱜ ᱢᱟ ᱢᱮᱱᱛᱮ᱾ ᱡᱮᱦᱮᱛᱩ ᱟᱵᱚ ᱥᱟᱱᱛᱟᱲ ᱯᱟᱹᱨᱥᱤ ᱚᱞ ᱠᱟᱱᱟ, ᱛᱤᱱᱟᱹᱜ ᱨᱟᱹᱥᱠᱟᱹ ᱨᱮᱭᱟᱜ ᱠᱟᱛᱷᱟ᱾ ᱡᱮ ᱟᱵᱚ ᱯᱟᱹᱨᱥᱤ ᱛᱮ, ᱟᱵᱚ ᱢᱟᱱᱮ ᱟᱵᱚᱣᱟᱜ ᱵᱷᱟᱥᱟ ᱛᱮ ᱚᱞ ᱵᱚ ᱪᱮᱫ ᱫᱟᱲᱮᱭᱟᱜᱼᱟ᱾ ᱚᱱᱠᱟᱜᱮ ᱟᱨ ᱚᱱᱠᱟ ᱱᱤᱭᱟᱹ ᱫᱷᱟᱣ ᱪᱟᱱᱥ ᱞᱤᱧ ᱧᱟᱢ ᱠᱮᱜᱼᱟ ᱟᱨ ᱱᱚᱰᱮ ᱵᱤᱱᱤᱰ ᱮᱢ ᱠᱟᱛᱮᱫ ᱟᱹᱰᱤ ᱨᱟᱹᱥᱠᱟᱹ ᱜᱮᱞᱤᱧ ᱵᱩᱡᱷᱟᱹᱣ ᱠᱮᱜᱼᱟ᱾